ᱯᱩᱭᱞᱩ ᱨᱮ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱵᱟᱯᱞᱟ ᱚᱲᱟᱜ ᱥᱮᱱ ᱦᱟᱸᱜ ᱵᱚᱱ ᱦᱮᱡ ᱟᱠᱟᱱᱟ, ᱢᱮᱱᱫᱚ ᱠᱚᱞ ᱨᱮ ᱦᱟᱸᱜ ᱵᱚᱱ ᱦᱮᱡ ᱟᱠᱟᱱᱟ᱾ ᱟᱨ ᱟᱵᱚᱣᱟᱜ ᱠᱟᱹᱢᱤ ᱫᱚ ᱱᱟᱦᱟᱜ ᱦᱩᱭᱩᱜ ᱠᱟᱱᱟ ᱰᱨᱳᱱ ᱩᱰᱟᱹᱣ, ᱚᱱᱟ ᱨᱮᱵᱚᱱ ᱦᱮᱡ ᱟᱠᱟᱱᱟ ᱰᱨᱳᱱ ᱩᱰᱟᱹᱣ ᱨᱮ᱾ ᱟᱨ ᱱᱚᱜᱼᱚᱭ ᱡᱮ ᱜᱟᱹᱰᱤ ᱵᱚᱱ ᱧᱮᱞᱮᱜᱼᱟ, ᱚᱠᱟ ᱠᱷᱚᱱ ᱵᱚᱱ ᱵᱟᱯᱞᱟᱜ ᱠᱟᱱᱟ ᱚᱱᱟ ᱦᱚᱸᱧ ᱞᱟᱹᱭ ᱟᱵᱚᱱ ᱠᱟᱱᱟ᱾ ᱟᱵᱚ ᱫᱚ ᱱᱟᱦᱟᱜ ᱵᱟᱹᱦᱩ ᱵᱚᱱ ᱤᱫᱤᱭᱮ ᱠᱟᱱᱟ, ᱠᱚᱲᱟᱣᱟᱜ ᱟᱹᱛᱩ ᱧᱩᱛᱩᱢ ᱫᱚ ᱱᱟᱦᱟᱜ ᱦᱩᱭᱩᱜ ᱠᱟᱱᱟ ᱵᱟᱹᱞᱤᱭᱟᱹᱥᱟᱹᱭ, ᱰᱟᱹᱲᱢᱟᱹ ᱥᱩᱨ ᱨᱮ᱾ ᱟᱨ ᱠᱩᱲᱤᱭᱟᱜ ᱚᱲᱟᱜ ᱫᱚ ᱱᱟᱦᱟᱜ ᱦᱩᱭᱩᱜ ᱠᱟᱱᱟ ᱠᱩᱢᱰᱷᱟᱹᱥᱚᱲ ᱡᱤᱭᱟᱹᱲ ᱫᱟᱜ᱾ ᱚᱸᱰᱮ ᱜᱮ ᱱᱟᱦᱟᱜ ᱵᱟᱯᱞᱟ ᱨᱮᱵᱚᱱ ᱦᱮᱡ ᱟᱠᱟᱱᱟ᱾ ᱟᱨ ᱜᱟᱹᱰᱤ ᱠᱚᱵᱚᱱ ᱧᱮᱞᱮᱫᱼᱟ ᱪᱮ ᱱᱚᱜᱼᱚᱭ, ᱟᱨ ᱦᱟᱱᱛᱮ ᱨᱮ ᱱᱟᱦᱟᱜ ᱪᱟᱹᱞᱩ ᱤᱫᱤ ᱟᱠᱟᱱᱟ᱾ ᱟᱨ ᱱᱤᱛᱚᱜ ᱫᱚ ᱱᱟᱦᱟᱜ ᱥᱮᱛᱟᱜ ᱠᱟᱱᱟ, ᱚᱱᱠᱟ ᱫᱚ ᱱᱟᱦᱟᱜ ᱦᱚᱞᱟ ᱧᱤᱫᱟᱹ ᱨᱮᱜᱮ ᱵᱚᱱ ᱦᱮᱡ ᱥᱮᱴᱮᱨ ᱟᱠᱟᱱᱟ ᱵᱟᱹᱨᱭᱟᱹᱛ ᱞᱮᱠᱟᱛᱮ᱾ ᱟᱨ ᱚᱱᱛᱮᱱᱟᱜ ᱠᱚᱦᱚᱸ ᱵᱚᱱ ᱧᱮᱞ ᱧᱚᱜᱟ ᱥᱟᱡᱟᱣ ᱥᱟᱯᱲᱟᱣ ᱠᱚ᱾ ᱟᱨ ᱜᱟᱹᱰᱤ ᱠᱚᱵᱚᱱ ᱫᱮᱠᱷᱟᱣ ᱟᱵᱚᱱ ᱠᱟᱱ ᱜᱮᱭᱟ ᱱᱚᱜᱼᱚᱭ ᱟᱹᱰᱤ ᱰᱷᱮᱨ᱾ ᱥᱟᱶᱛᱮ ᱱᱩᱭ ᱵᱟᱹᱵᱩ ᱠᱚᱲᱟ ᱛᱟᱵᱚᱱ ᱢᱮᱱᱟᱭᱟ, ᱱᱚᱛᱮ ᱨᱮ ᱞᱟᱹᱭ ᱧᱚᱜ ᱟᱵᱚᱱᱟ ᱪᱮᱫ ᱞᱮᱠᱟ ᱵᱩᱡᱷᱟᱹᱜ ᱠᱟᱱᱟ ᱱᱚᱰᱮᱱᱟᱜ ᱢᱚᱦᱚᱞ, ᱪᱮᱫ ᱞᱮᱠᱟ ᱵᱩᱡᱷᱟᱹᱜ ᱠᱟᱱᱟ? ᱦᱚᱸ, ᱵᱮᱥ ᱜᱮ ᱵᱩᱡᱷᱟᱹᱜ ᱠᱟᱱᱟ ᱱᱤᱛᱚᱜ ᱫᱷᱟᱹᱵᱤᱡ ᱛᱮᱢᱟ᱾ ᱦᱟᱯᱮ ᱟᱹᱣᱨᱤ ᱵᱚᱱ ᱥᱮᱱᱚᱜ ᱚᱱᱛᱮ ᱢᱟ᱾ ᱚᱱᱛᱮ ᱢᱟ ᱱᱟᱦᱟᱜ ᱟᱹᱣᱨᱤ ᱵᱚᱱ ᱥᱮᱴᱮᱨᱚᱜᱼᱟ᱾ ᱦᱚᱞᱟ ᱧᱤᱫᱟᱹ ᱟᱵᱚ ᱵᱚᱱ ᱥᱮᱴᱮᱨ ᱟᱠᱟᱱᱟ 12 ᱵᱟᱡᱮ ᱞᱮᱠᱟ᱾ ᱦᱚᱸ᱾ 12 ᱵᱟᱡᱮ, ᱛᱟᱨᱯᱚᱨᱮ ᱡᱟᱦᱟᱸ ᱛᱤᱱᱟᱹᱜ ᱠᱟᱹᱢᱤ ᱦᱚᱨᱟ ᱠᱚ ᱛᱟᱦᱮᱸ ᱞᱮᱱ, ᱚᱱᱟ ᱠᱚᱫᱚ ᱯᱟᱞᱮ ᱠᱚ ᱪᱟᱵᱟ ᱜᱚᱫ ᱠᱟᱜᱼᱟ᱾ ᱱᱤᱛᱚᱜ ᱱᱟᱦᱟᱜ ᱪᱮᱫ ᱠᱟᱹᱢᱤ ᱠᱚ ᱵᱟᱹᱠᱤ ᱥᱟᱨᱮᱡ ᱟᱠᱟᱱᱟ, ᱚᱱᱟ ᱠᱚᱵᱚᱱ ᱧᱮᱞ ᱧᱚᱜᱟ᱾ ᱟᱫᱚ ᱥᱤᱫᱷᱟᱹ ᱦᱟᱸᱰᱮᱱᱟᱜ ᱥᱟᱡᱟᱣ ᱦᱚᱸᱵᱚᱱ ᱧᱮᱞᱟ, ᱱᱚᱰᱮᱱᱟᱜ ᱥᱟᱡᱟᱣ ᱦᱚᱸ ᱱᱟᱦᱟᱜ ᱵᱚᱱ ᱧᱮᱞᱟ᱾ ᱫᱮᱞᱟ ᱛᱚᱵᱮ᱾ ᱟᱨ ᱚᱱᱠᱟ ᱫᱚ ᱜᱟᱹᱰᱤ ᱠᱚᱫᱚ ᱛᱟᱵᱚᱱ ᱵᱟᱭ ᱯᱮᱨᱮᱡ ᱟᱠᱟᱱᱟ ᱩᱱᱟᱹᱜ ᱫᱚ, ᱯᱩᱨᱟᱹ ᱯᱷᱟᱸᱠᱟ ᱯᱷᱟᱸᱠᱟ ᱫᱷᱟᱨᱟ ᱜᱮ ᱢᱮᱱᱟᱜ ᱵᱚᱱᱟ, ᱴᱷᱤᱠ ᱦᱤᱥᱟᱹᱵ ᱫᱷᱟᱨᱟ ᱜᱮᱵᱚᱱ ᱦᱮᱡ ᱟᱠᱟᱱᱟ᱾ ᱱᱚᱰᱮ ᱫᱚᱠᱚ ᱰᱮᱨᱟ ᱟᱠᱟᱫ ᱵᱚᱱᱟ, ᱱᱚᱰᱮ, ᱚᱱᱮ ᱛᱚᱨᱟ᱾ ᱟᱨ ᱠᱩᱲᱤ ᱚᱲᱟᱜ ᱫᱚ ᱱᱟᱦᱟᱜ ᱱᱚᱰᱮ ᱢᱮᱱᱟᱜᱼᱟ᱾ ᱛᱚᱵᱮ ᱚᱲᱟᱜ ᱥᱮᱫ ᱫᱚ ᱱᱟᱦᱟᱜ ᱵᱚᱱ ᱵᱚᱞᱚ ᱟᱠᱟᱱᱟ᱾ ᱵᱚᱞᱚ ᱠᱟᱛᱮ ᱱᱤᱛᱚᱜ ᱜᱚᱱᱚᱝ ᱰᱟᱹᱝᱨᱤ ᱮᱢ ᱦᱩᱭᱩᱜᱼᱟ, ᱢᱮᱱᱫᱚ ᱪᱮᱴᱟᱜ ᱱᱟᱦᱟᱜ, ᱟᱨ ᱚᱱᱟ ᱠᱚᱵᱚᱱ ᱧᱮᱞᱟ᱾ ᱚᱱᱟ ᱵᱟᱠᱷᱨᱟ ᱜᱮ ᱱᱟᱦᱟᱜ ᱱᱚᱰᱮ ᱫᱚ ᱛᱟᱵᱚᱱ ᱠᱚ ᱨᱮᱰᱤ ᱟᱠᱟᱱᱟ᱾ ᱱᱚᱰᱮᱱ ᱠᱚ ᱱᱟᱦᱟᱜ ᱠᱩᱲᱤ ᱯᱟᱥᱴᱟ ᱨᱮ ᱫᱟᱨᱟᱢ ᱫᱟᱜ ᱞᱟᱹᱜᱤᱫᱚᱜ᱾ ᱟᱨ ᱟᱵᱚ ᱦᱚᱸ ᱱᱟᱦᱟᱜ ᱵᱟᱵᱚᱱ ᱵᱟᱰᱟᱭ ᱴᱷᱤᱠᱟ ᱪᱮᱫ ᱠᱚᱫᱚ ᱪᱮᱫ ᱠᱚ ᱢᱮᱱᱟ᱾ ᱠᱷᱟᱹᱞᱤ ᱧᱮᱞ ᱛᱮᱜᱮ ᱱᱟᱦᱟᱜ ᱛᱟᱵᱚᱱ ᱠᱚᱢᱮᱱᱴ ᱠᱟᱛᱮ ᱞᱟᱹᱭ ᱢᱟ᱾ ᱱᱚᱜᱼᱚ ᱱᱚᱝᱠᱟ ᱱᱚᱰᱮᱱᱟᱜ ᱫᱚ ᱛᱟᱵᱚᱱ, ᱱᱚᱣᱟ ᱫᱚ ᱠᱩᱲᱤ ᱚᱲᱟᱜ ᱠᱟᱱᱟ᱾ ᱟᱹᱛᱷᱟᱹᱲᱤ ᱫᱚ ᱵᱟᱝ ᱜᱮ, ᱟᱹᱛᱷᱟᱹᱲᱤ ᱫᱚ ᱵᱟᱝ ᱜᱮ᱾ ᱦᱳᱭ, ᱯᱩᱨᱟᱹ ᱜᱮ᱾ ᱦᱳᱭ, ᱟᱹᱰᱤ ᱟᱹᱛᱷᱟᱹᱲᱤ ᱫᱚ, ᱦᱳᱭ᱾ ᱯᱩᱨᱟᱹ ᱟᱨᱟᱢ ᱛᱮ᱾ ᱚᱱᱟ ᱫᱚ ᱢᱤᱫᱴᱤᱡ ᱛᱮ ᱥᱟᱵᱮ ᱯᱮ, ᱢᱤᱫᱴᱤᱡ ᱛᱮ ᱥᱟᱵᱮ ᱯᱮ᱾ ᱞᱟᱜᱮ ᱨᱟᱠᱟᱵ ᱵᱤᱱ᱾ ᱦᱤᱨᱤᱡᱮᱱᱟ᱾ ᱞᱟᱜᱮ ᱨᱟᱠᱟᱵ ᱵᱤᱱ᱾ ᱧᱩ ᱦᱚᱪᱚᱭ ᱵᱤᱱ᱾ ᱧᱩ ᱦᱚᱪᱚᱭ ᱵᱤᱱ ᱚᱸᱰᱮ ᱫᱚ᱾ ᱥᱟᱵ ᱧᱚᱜ ᱠᱟᱭ ᱢᱮ᱾ ᱥᱟᱵ ᱧᱚᱜ ᱠᱟᱭ ᱢᱮ᱾ ᱫᱟᱹᱵᱤ ᱥᱮᱫ ᱨᱮ᱾ ᱫᱟᱹᱵᱤ ᱥᱮᱫ ᱨᱮ ᱪᱟᱯᱚ ᱟᱢ ᱧᱚᱜ ᱠᱟᱭ ᱢᱮ᱾ ᱥᱟᱵᱮ ᱢᱮᱥᱮ ᱟᱨ ᱡᱟᱦᱟᱸ ᱛᱤᱱᱟᱹᱜ ᱧᱩᱭᱟ ᱧᱩᱭ ᱢᱮ᱾ ᱪᱟᱯᱚ ᱧᱚᱜ ᱠᱟᱭ ᱢᱮ ᱫᱟᱹᱵᱤ ᱥᱮᱫ ᱨᱮ᱾ ᱮ ᱠᱚᱲᱟ, ᱮᱭ᱾ ᱟᱢ ᱥᱟᱵᱚᱜ ᱢᱮᱥᱮ ᱢᱟᱲᱟᱝ᱾ ᱦᱟᱱᱮ ᱦᱟᱱᱮ ᱟᱢᱟᱭᱟ ᱱᱩᱭᱟ ᱱᱩᱭ ᱠᱟᱠᱲᱟ ᱞᱮᱠᱟ ᱤᱭᱟᱹᱭᱮᱱ ᱫᱚ᱾ ᱢᱟ ᱛᱤᱸᱜᱩᱱ ᱯᱮ, ᱛᱤᱸᱜᱩᱱ ᱯᱮ᱾ ᱥᱩᱨ ᱥᱩᱨ ᱫᱷᱟᱨᱟ, ᱥᱩᱨ ᱥᱩᱨ ᱫᱷᱟᱨᱟ᱾ ᱦᱤᱞᱟᱹᱜ ᱠᱟᱱᱟ ᱠᱤᱱ, ᱴᱟᱠᱟ ᱛᱩᱨᱠᱟᱹᱞᱤᱧ ᱠᱟᱱᱟ ᱠᱤᱱ᱾ ᱚᱱᱮ ᱫᱚ, ᱚᱱᱮ ᱫᱚ᱾ ᱦᱟᱸᱰᱮ ᱪᱤᱠᱟᱹᱭ ᱵᱤᱱ ᱨᱚᱦᱚᱲᱚᱜᱼᱟᱭ? ᱦᱟᱸᱰᱮ ᱪᱤᱠᱟᱹᱭ ᱵᱤᱱ ᱫᱩ ᱤᱫᱤ ᱵᱤᱱ ᱨᱚᱦᱚᱲᱚᱜᱼᱟᱭ? ᱱᱤᱛᱚᱜ ᱫᱚ ᱯᱷᱳᱱ ᱛᱮ ᱵᱟᱝ, ᱱᱤᱛᱚᱜ ᱫᱚ ᱤᱭᱟᱹ ᱛᱮ ᱵᱟᱝ᱾ ᱦᱳᱭ, ᱵᱟᱹᱴᱤ ᱨᱮ ᱵᱟᱠᱷᱟᱱ ᱜᱤᱞᱟᱹᱥ᱾ ᱟᱨᱦᱚᱸ ᱫᱚᱦᱲᱟ ᱢᱟᱥᱮ᱾ ᱵᱟᱝᱟ, ᱡᱟᱦᱟᱱᱟᱜ ᱵᱚᱱ ᱤᱭᱟᱹ ᱠᱟᱱᱟ, ᱱᱤᱡᱮᱨ, ᱱᱤᱡᱮᱨ᱾ ᱚᱱᱟ ᱛᱮᱜᱮ ᱠᱤᱱ ᱢᱚᱡᱽ ᱠᱤᱱ ᱟᱨ ᱵᱟᱠᱷᱟᱱ ᱩᱰᱟᱹᱜ ᱠᱟᱛᱷᱟ ᱛᱮ᱾ ᱦᱳᱭ᱾ ᱟᱨ ᱱᱟᱭ ᱦᱚᱵᱮ᱾ ᱱᱟᱭ ᱦᱚᱵᱮ᱾ ᱢᱟ ᱱᱟᱥᱮᱱᱟᱜ ᱫᱚ ᱯᱚᱞᱚᱠ ᱧᱚᱜ ᱢᱮ, ᱵᱟᱹᱦᱩ᱾ ᱪᱮᱫ ᱞᱮᱠᱟ ᱨᱮᱯᱮ ᱥᱟᱵᱟ? ᱦᱳᱭ᱾ ᱪᱮᱫ ᱞᱮᱠᱟ ᱨᱮᱯᱮ ᱥᱟᱵᱟ? ᱦᱳᱭ᱾ ᱡᱟᱦᱟᱸ ᱞᱮ ᱮᱢᱟ ᱯᱮᱭᱟ᱾ ᱦᱳᱭ᱾ ᱢᱟᱢᱟ, ᱯᱚᱞᱚᱠ ᱧᱚᱜ ᱢᱮ᱾ ᱢᱟᱱᱟᱜ ᱯᱮ ᱥᱟᱸᱜᱟ᱾ ᱱᱩᱠᱩ ᱫᱚ ᱡᱷᱤᱢᱟ ᱞᱮ ᱯᱮ᱾ ᱛᱚᱵᱮ ᱵᱟᱹᱦᱩ ᱛᱟᱠᱚ ᱚᱲᱟᱜ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱟᱠᱟᱱᱟ᱾ ᱱᱤᱛᱚᱜ ᱫᱚ ᱡᱟᱦᱟᱸ ᱚᱲᱟᱜ ᱨᱮᱵᱚᱱ ᱥᱮᱴᱮᱨ ᱟᱠᱟᱱᱟ, ᱟᱨ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱞᱤᱭᱟᱹᱥᱟᱹᱭ᱾ ᱱᱚᱣᱟ ᱫᱚ ᱱᱟᱦᱟᱜ ᱯᱟᱲᱟᱜ ᱠᱟᱱᱟ ᱰᱟᱲᱢᱟ ᱥᱩᱨ ᱨᱮ᱾ ᱵᱟᱯᱞᱟ ᱫᱚ ᱱᱟᱦᱟᱜ ᱫᱤᱠᱩ ᱵᱟᱯᱞᱟ ᱛᱟᱦᱮᱸ ᱞᱮᱱᱟ, ᱚᱱᱟ ᱤᱫᱤ ᱛᱮ ᱱᱚᱜᱼᱚ ᱱᱚᱝᱠᱟ ᱟᱹᱭᱩᱵ ᱤᱫᱤ ᱜᱚᱫ ᱟᱠᱟᱱᱟ᱾ ᱟᱨ ᱟᱹᱭᱩᱵ ᱟᱹᱭᱩᱵ ᱜᱮ ᱱᱟᱦᱟᱜ ᱵᱚᱱ ᱥᱮᱴᱮᱨ ᱟᱠᱟᱱᱟ, 4, 4:30 ᱪᱮ 5 ᱵᱟᱡᱟᱣ ᱜᱚᱫᱚᱜ ᱠᱟᱱᱟ ᱱᱤᱛᱚᱜ ᱫᱚ᱾ ᱟᱫᱚ ᱱᱚᱰᱮᱱᱟᱜ ᱢᱤᱫ ᱫᱷᱟᱣ ᱡᱟᱦᱟᱸ ᱛᱤᱱᱟᱹᱜ ᱥᱩᱴ ᱠᱚ ᱵᱟᱹᱠᱤ ᱠᱟᱱᱟ, ᱚᱱᱟ ᱠᱚᱵᱚᱱ ᱥᱩᱴᱟ, ᱛᱟᱨᱯᱚᱨᱮ ᱡᱚᱢ ᱧᱩ ᱠᱚ ᱱᱟᱦᱟᱜ ᱵᱚᱱ ᱡᱚᱢ ᱧᱩᱭᱟ, ᱟᱫᱚ ᱱᱟᱦᱟᱜ ᱵᱚᱱ ᱵᱞᱚᱜ ᱵᱚᱱ ᱢᱩᱪᱟᱹᱫᱟ᱾ ᱢᱟᱞᱟ ᱠᱚ᱾ ᱴᱷᱤᱠ ᱜᱮᱭᱟ, ᱢᱟᱞᱟ ᱠᱚᱠᱚ ᱮᱢ ᱟᱠᱟᱫ ᱵᱚᱱᱟ ᱱᱚᱜᱼᱚᱭ ᱛᱟᱨᱟ᱾ ᱥᱟᱸᱜᱟᱛ ᱠᱩᱲᱤ ᱠᱚ᱾ ᱥᱟᱸᱜᱟᱛ ᱠᱩᱲᱤ ᱠᱚᱠᱚ ᱮᱢ ᱟᱠᱟᱫ ᱵᱚᱱᱟ᱾ ᱟᱫᱚ ᱱᱤᱛᱚᱜ ᱢᱟ ᱱᱟᱦᱟᱜ ᱦᱟᱱᱛᱮ ᱜᱮᱵᱚᱱ ᱪᱟᱞᱟᱣ ᱤᱫᱤᱜᱼᱟ ᱪᱮ? ᱦᱮᱸ᱾ ᱛᱚᱵᱮ ᱡᱟᱦᱟᱸ ᱛᱤᱱᱟᱹᱜ ᱠᱟᱹᱢᱤ ᱦᱚᱨᱟ ᱠᱚ ᱛᱟᱵᱚᱱ ᱛᱟᱦᱮᱸ ᱞᱮᱱᱟ, ᱚᱱᱟ ᱠᱚᱫᱚ ᱱᱟᱜ ᱠᱚᱢᱯᱞᱤᱴ ᱠᱟᱛᱮ ᱱᱤᱛᱚᱜ ᱫᱚ ᱱᱚᱰᱮ ᱱᱟᱜ ᱟᱨ ᱵᱟᱹᱦᱩ ᱱᱟᱜ ᱠᱤᱱ ᱫᱩᱲᱩᱵᱼᱟ᱾ ᱤᱱᱟᱹ ᱯᱚᱨᱮ ᱡᱟᱦᱟᱸ ᱛᱤᱱᱟᱹᱜ ᱵᱮᱵᱷᱟᱨ ᱠᱚ ᱵᱟᱹᱠᱤ ᱠᱟᱱᱟ, ᱚᱱᱟ ᱠᱚ ᱱᱟᱜ ᱦᱩᱭᱩᱜᱼᱟ᱾ ᱟᱨ ᱫᱚᱦᱲᱟᱧ ᱞᱟᱹᱭ ᱟᱵᱚᱱ ᱠᱟᱱᱟ ᱡᱮ ᱠᱩᱲᱤ ᱚᱠᱟ ᱨᱤᱱᱤᱡ ᱠᱟᱱᱟᱭ ᱟᱨ ᱠᱚᱲᱟ ᱫᱚ ᱚᱠᱟ ᱨᱤᱱᱤᱡ ᱠᱟᱱᱟᱭ᱾ ᱠᱩᱲᱤ ᱫᱚ ᱱᱟᱜ ᱠᱤᱱ ᱦᱩᱭᱩᱜ ᱠᱟᱱᱟ ᱠᱩᱢᱰᱷᱟᱹ ᱡᱤᱭᱟᱹᱲ ᱫᱟᱜ, ᱟᱨ ᱠᱚᱲᱟ ᱫᱚ ᱱᱟᱜ ᱠᱤᱱ ᱦᱩᱭᱩᱜ ᱠᱟᱱᱟ ᱰᱟᱹᱲᱤᱢᱟ ᱵᱟᱹᱞᱤᱭᱟᱹᱥᱟᱹᱭ᱾ ᱛᱚ ᱪᱮᱫ ᱞᱮᱠᱟ ᱵᱚᱱ ᱵᱩᱡᱷᱟᱹᱣ ᱠᱮᱜᱼᱟ? ᱟᱨ ᱡᱟᱦᱟᱸᱭ ᱠᱚ ᱛᱟᱵᱚᱱ ᱵᱟᱹᱠᱤ ᱠᱚ ᱢᱮᱱᱟᱜ ᱯᱮᱭᱟ, ᱱᱚᱝᱠᱟ ᱨᱟᱹᱥᱠᱟᱹ ᱜᱮ ᱵᱟᱯᱞᱟᱜ ᱢᱟ ᱛᱟᱵᱚᱱ᱾ ᱟᱨ ᱡᱟᱹᱥᱛᱤ ᱵᱟᱹᱞᱤᱧ ᱢᱮᱱᱮᱜᱼᱟ, ᱟᱨ ᱱᱚᱣᱟ ᱵᱞᱚᱜ ᱫᱚ ᱱᱟᱜ ᱱᱤᱱᱟᱹᱜ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾